ᱨᱟᱹᱯᱩᱫ ᱮᱱᱟ, ᱨᱟᱹᱯᱩᱫ ᱮᱱᱟ, ᱨᱟᱹᱯᱩᱫ ᱮᱱᱟ, ᱨᱟᱹᱯᱩᱫ ᱮᱱᱟ᱾ ᱱᱚᱰᱮ ᱛᱚ ᱵᱤᱴᱤ ᱪᱷᱩᱴᱟᱹᱣ ᱠᱟᱱᱟ, ᱱᱩᱠᱩ ᱨᱚᱠᱚᱡ ᱱᱟᱦᱟᱜ ᱮ ᱥᱟᱞᱟᱭᱮᱫ ᱠᱚᱣᱟ᱾ ᱪᱮᱫ ᱞᱮᱠᱟᱢ ᱥᱟᱞᱟᱭᱮᱫ ᱠᱚᱣᱟ? ᱵᱮᱥ ᱜᱮ᱾ ᱦᱮᱸ, ᱟᱨ ᱚᱱᱟ ᱤᱭᱟᱹ ᱠᱚᱛᱮ, ᱪᱮᱫ ᱠᱚ ᱢᱮᱱᱟ, ᱚᱱᱟ ᱠᱟᱹᱧᱪᱤ ᱠᱚᱛᱮᱢ ᱠᱩᱴᱟᱹᱢᱮᱫ ᱠᱚᱣᱟ? ᱦᱳᱭ, ᱟᱫᱚ ᱵᱟᱝ ᱚᱪᱚᱜ ᱠᱚᱫᱚ᱾ ᱭᱟ, ᱩᱱᱠᱩ ᱫᱚᱠᱚ ᱜᱮᱨ ᱠᱚᱣᱟ᱾ ᱜᱮᱨᱮ ᱢᱮ, ᱜᱮᱨᱮ ᱢᱮ, ᱜᱮᱨ ᱨᱚᱪᱚᱫ᱾ ᱵᱟᱝ᱾ ᱱᱚᱛᱮ ᱨᱮ ᱵᱟᱹᱦᱩ ᱱᱚᱜᱼᱚ ᱱᱚᱰᱮ ᱛᱟᱵᱚ ᱫᱩᱲᱩᱵ ᱟᱠᱟᱱᱟ᱾ ᱱᱩᱭ ᱪᱮᱫ ᱞᱮᱠᱟ ᱠᱚ ᱚᱠᱟ ᱤᱭᱟᱹ ᱩᱱᱠᱩ ᱪᱟᱣᱞᱮ ᱡᱚᱢ ᱯᱩᱥᱤ ᱞᱮᱠᱟ᱾ ᱟᱨ ᱱᱤᱱᱟᱹᱜ ᱜᱮᱭᱟ ᱠᱚ ᱛᱟᱵᱚ ᱱᱩᱠᱩ ᱨᱚᱠᱚᱡ, ᱨᱚᱠᱚᱡ ᱱᱟᱦᱟᱜ ᱞᱮ ᱩᱛᱩ ᱠᱚᱣᱟ ᱛᱮᱦᱮᱧ ᱫᱚ ᱦᱟᱸᱜ᱾ ᱨᱚᱠᱚᱡ ᱟᱨ ᱵᱤᱞᱟᱹᱛᱤ᱾ ᱨᱚᱠᱚᱡ ᱟᱨ ᱵᱤᱞᱟᱹᱛᱤ ᱵᱟᱹᱦᱩ ᱛᱟᱵᱚ ᱞᱟᱹᱭᱮᱜᱼᱟ᱾ ᱟᱨ ᱱᱩᱠᱩ ᱱᱟᱦᱟᱜ ᱯᱩᱨᱟᱹ ᱟᱭᱴᱮᱢ ᱱᱟᱦᱟᱜ ᱞᱮ ᱩᱛᱩ ᱠᱚᱣᱟ᱾ ᱦᱚᱞᱟᱧ ᱦᱟᱞᱟᱝ ᱛᱟᱨᱟ ᱠᱟᱜ ᱠᱚᱣᱟ᱾ ᱡᱚᱦᱟᱨ ᱜᱮ, ᱛᱮᱦᱮᱧᱟᱜ ᱱᱚᱣᱟ ᱱᱟᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ, ᱤᱧ ᱜᱮ ᱜᱩᱱᱟᱨᱟᱢ᱾ ᱛᱮᱦᱮᱧ ᱫᱚ ᱱᱟᱦᱟᱜ ᱛᱟᱵᱚ ᱵᱷᱟᱹᱭ ᱥᱮᱛᱟᱜ ᱠᱷᱚᱱᱟᱜ ᱵᱷᱤᱰᱤᱭᱳᱧ ᱵᱮᱱᱟᱣᱟ, ᱵᱷᱤᱰᱤᱭᱳ ᱵᱮᱱᱟᱣ ᱦᱚᱸ ᱵᱟᱹᱧ ᱥᱚᱢᱚᱭᱚᱜ ᱠᱟᱱᱟ ᱛᱟᱵᱚ᱾ ᱪᱟᱸᱫᱚ ᱦᱟᱹᱱᱤ ᱟᱹᱣᱨᱤ ᱨᱟᱠᱟᱵᱼᱟᱭ ᱥᱮ ᱨᱟᱠᱟᱵ ᱟᱠᱟᱱᱟ? ᱪᱟᱸᱫᱚ ᱦᱟᱹᱱᱤ ᱦᱟᱱᱛᱮ ᱨᱮ ᱟᱹᱣᱨᱤ ᱨᱟᱠᱟᱵᱼᱟ, ᱩᱱᱤ ᱚᱱᱠᱟ ᱠᱟᱹᱡ ᱠᱟᱹᱡ ᱜᱮ ᱧᱮᱞᱚᱜ ᱠᱟᱱᱟ᱾ ᱛᱮᱦᱮᱧ ᱫᱚ ᱱᱟᱦᱟᱜ ᱚᱱᱛᱮ ᱨᱮ ᱯᱩᱸᱡᱤ ᱠᱟᱱ, ᱚᱱᱟ ᱦᱩᱲᱩ ᱟᱹᱣᱨᱤ ᱞᱤᱧ ᱵᱟᱭ ᱜᱮᱭᱟ ᱛᱮᱦᱮᱧ ᱫᱷᱟᱹᱵᱤᱡ ᱛᱮᱦᱚᱸ᱾ ᱚᱱᱟ ᱱᱟᱦᱟᱜ ᱞᱤᱧ ᱵᱟᱭ ᱧᱚᱜᱟ᱾ ᱟᱨ ᱦᱟᱱᱟ ᱵᱟᱲᱜᱮ ᱥᱮᱫ ᱨᱮ ᱪᱮᱫ ᱱᱟᱦᱟᱜ ᱞᱤᱧ ᱨᱚᱦᱚᱭᱟ ᱡᱩᱫᱤ ᱥᱚᱢᱚᱭ ᱠᱚ ᱱᱟᱦᱟᱜ᱾ ᱠᱚ ᱥᱟᱝᱠᱷᱟ ᱠᱚ ᱚᱠᱟ ᱠᱮᱜᱼᱟᱢ? ᱟᱹᱰᱤ ᱨᱟᱹᱲᱤ ᱞᱮᱠᱟᱢ ᱧᱮᱞᱚᱜ ᱠᱟᱱ ᱫᱚ᱾ ᱛᱩᱫ ᱜᱤᱰᱤ ᱠᱮᱜᱼᱟ᱾ ᱟᱨ ᱡᱚᱛᱚᱢ ᱛᱩᱫ ᱠᱮᱜᱼᱟ, ᱱᱚᱣᱟ ᱵᱟᱢ ᱛᱩᱫ ᱞᱮᱜᱼᱟ, ᱱᱚᱣᱟ? ᱚᱱᱟ ᱠᱚ, ᱱᱚᱣᱟ ᱠᱚ ᱛᱩᱫ ᱢᱮ, ᱱᱚᱣᱟ ᱠᱚ, ᱚᱱᱟ ᱫᱚ ᱟᱢ ᱛᱩᱫ ᱠᱟᱹᱧ ᱢᱮ᱾ ᱚᱱᱟ ᱠᱚ᱾ ᱟᱢ ᱛᱩᱫ ᱠᱟᱹᱧ ᱢᱮ ᱚᱱᱟ ᱫᱚ᱾ ᱥᱟᱠᱚᱢ ᱛᱩᱫᱮᱜᱼᱟ ᱟᱨ ᱚᱱᱟ ᱢᱤᱫᱴᱟᱝ ᱱᱚᱣᱟ ᱪᱮᱫ ᱪᱚᱝ, ᱚᱱᱟ ᱥᱟᱠᱚᱢ ᱵᱟᱭ ᱛᱩᱫᱮᱜᱼᱟ᱾ ᱚᱱᱟ ᱫᱚ ᱟᱢᱮᱢ ᱦᱚᱨᱚᱜ ᱠᱟᱹᱫᱤᱧ ᱫᱚ, ᱟᱢ ᱜᱮ ᱛᱩᱫᱤᱧ ᱢᱮ᱾ ᱞᱤᱧ ᱨᱚᱦᱚᱭ ᱠᱟᱜ ᱱᱚᱣᱟ ᱵᱮᱸᱜᱟᱲ ᱫᱚ ᱟᱹᱰᱤ ᱫᱤᱱ ᱨᱮᱞᱮ ᱨᱚᱦᱚᱭ ᱠᱟᱜ, ᱱᱚᱜᱼᱚᱭ ᱡᱚ ᱜᱚᱫ ᱟᱠᱟᱱᱟ᱾ ᱱᱚᱜᱼᱚᱭ᱾ ᱟᱨ ᱱᱚᱜᱼᱚ ᱱᱚᱰᱮ ᱢᱤᱫᱴᱟᱹᱝ᱾ ᱟᱨ ᱦᱟᱱᱮ ᱦᱟᱸᱰᱮ ᱢᱤᱫᱴᱟᱹᱝ ᱡᱚ ᱠᱟᱱᱟ᱾ ᱟᱨ ᱱᱚᱜᱼᱚᱭ ᱛᱟᱨᱟ ᱫᱟᱨᱮ ᱫᱮᱡᱚᱜ ᱠᱟᱱᱟ, ᱩᱱᱤ ᱪᱮᱫ ᱞᱮᱠᱟ ᱩᱢᱯᱟ ᱩᱢᱯᱩ᱾ ᱫᱟᱨᱮ ᱦᱚᱸ ᱛᱟᱹᱞᱤᱧ ᱵᱟᱭ ᱫᱮᱡ ᱫᱟᱲᱮᱭᱟᱜᱼᱟ, ᱪᱮᱫ ᱞᱮᱠᱟᱱᱤᱡ ᱠᱟᱱᱟᱭ ᱛᱟᱨ᱾ ᱢᱟ, ᱫᱟᱨᱮ ᱦᱚᱸ ᱵᱟᱭ ᱫᱮᱡ ᱫᱟᱲᱮᱭᱟᱜᱼᱟ, ᱡᱟᱦᱟᱱᱟᱜ ᱦᱚᱸ ᱵᱟᱭ ᱜᱚᱜ ᱫᱟᱲᱮᱭᱟᱜᱼᱟ᱾ ᱱᱚᱣᱟ ᱠᱩᱲᱤ ᱠᱷᱚᱱᱟᱜ ᱛᱤᱱ ᱱᱤᱫᱷᱟᱹᱱ ᱠᱩᱲᱤ ᱞᱮᱠᱟᱭ ᱡᱟᱱᱟᱢ ᱮᱱᱟ ᱠᱚᱲᱟ ᱦᱚᱯᱚᱱ ᱦᱩᱭ ᱠᱟᱛᱮ᱾ ᱟᱨ ᱱᱚᱣᱟ ᱵᱟᱹᱨᱩ ᱫᱟᱨᱮ ᱱᱟᱦᱟᱜ ᱞᱤᱧ ᱦᱮᱸᱥᱮ ᱞᱟᱹᱜᱤᱫ, ᱚᱱᱮ ᱩᱢᱩᱞᱚᱜ ᱠᱟᱱᱟ, ᱱᱚᱜᱼᱚ ᱱᱚᱰᱮ ᱵᱷᱟᱹᱭ ᱩᱢᱩᱞᱚᱜ ᱠᱟᱱ ᱛᱟᱵᱚᱱᱟ, ᱱᱚᱜᱼᱚᱭ ᱧᱮᱞᱮᱫ ᱜᱮᱭᱟ ᱯᱮ᱾ ᱚᱱᱟ ᱵᱮᱸᱜᱟᱲ ᱠᱚ ᱟᱨ ᱱᱚᱜᱼᱚ ᱱᱚᱛᱮ ᱨᱮ ᱤᱱᱟᱹ ᱦᱤᱞᱳᱜ ᱵᱤᱞᱟᱹᱛᱤ ᱞᱤᱧ ᱟᱹᱜᱩ ᱛᱚᱨᱟ ᱟᱠᱟᱫ, ᱱᱚᱜᱼᱚᱭ ᱵᱟᱨᱭᱟ ᱯᱮᱭᱟ᱾ ᱦᱚᱲᱚᱜ ᱠᱟᱱᱟᱭ ᱥᱮ ᱵᱚᱲᱚᱜ ᱠᱟᱱᱟᱭ, ᱡᱚᱜ ᱠᱟᱱᱟ ᱥᱮ ᱵᱟᱦᱟᱜ ᱠᱟᱱᱟᱭ, ᱟᱹᱰᱤᱭᱟᱹ ᱠᱟᱱᱟ ᱥᱮ ᱮᱸᱜᱟ ᱠᱟᱱᱟ᱾ ᱡᱚ ᱞᱮᱱ ᱜᱮ ᱧᱮᱞᱟᱵᱚᱱ, ᱡᱚᱢᱟᱵᱚᱱ᱾ ᱦᱟᱱᱟ ᱪᱮᱛᱟᱱ ᱨᱮ ᱦᱟᱱᱟ ᱩᱰᱟᱹᱜ ᱜᱟᱹᱰᱤ, ᱩᱰᱟᱹᱜ ᱜᱟᱹᱰᱤ ᱛᱮ ᱚᱱᱠᱟ ᱛᱮ ᱥᱩᱭ ᱢᱮᱱᱛᱮᱧ ᱪᱟᱞᱟᱣ ᱮᱱᱟ᱾ ᱱᱮᱛᱨᱟ ᱫᱮᱡ ᱮᱱᱟ᱾ ᱚᱠᱟ ᱨᱮᱭᱟ ᱵᱟᱹᱧ ᱧᱮᱞ ᱧᱟᱢ ᱠᱟᱱ ᱫᱚ᱾ ᱩᱱᱤ ᱱᱟᱥᱮ ᱱᱟᱥᱮ ᱧᱮᱞᱚᱜ ᱠᱟᱱᱟ ᱦᱟᱹᱬᱩ ᱞᱮᱠᱟ᱾ ᱦᱟᱸ, ᱠᱚᱴᱟ ᱠᱚᱢ ᱡᱚᱢ ᱠᱚᱣᱟ᱾ ᱠᱚᱭᱚᱜ ᱵᱷᱟᱜᱟᱜ᱾ ᱨᱟᱹᱯᱩᱫ ᱮᱱᱟ, ᱨᱟᱹᱯᱩᱫ ᱮᱱᱟ, ᱨᱟᱹᱯᱩᱫ ᱮᱱᱟ, ᱨᱟᱹᱯᱩᱫ ᱮᱱᱟ᱾ ᱚᱠᱟᱨᱮ ᱪᱮᱬᱮ ᱠᱚ ᱛᱩᱠᱟᱹ ᱟᱠᱟᱫᱼᱟ? ᱪᱮᱛᱟᱱ ᱨᱮ? ᱚᱦᱚ, ᱦᱟᱱᱮ ᱯᱚᱛᱟᱢ ᱪᱮᱛᱟᱱ ᱥᱮ? ᱵᱤᱞᱤ ᱠᱟᱜᱼᱟᱭ ᱥᱮ ᱦᱚᱯᱚᱱ ᱠᱟᱜ ᱠᱚᱣᱟᱭ? ᱧᱮᱞ ᱠᱚᱢ ᱥᱮ᱾ ᱱᱤᱛᱚᱜ ᱛᱟᱵᱚ ᱫᱟᱨᱮ ᱢᱟᱜ ᱠᱷᱚᱱᱟᱜ ᱫᱚᱧ ᱟᱬᱜᱚ ᱜᱚᱫ ᱱᱟ᱾ ᱫᱟᱜ ᱠᱚ ᱟᱹᱰᱤ ᱛᱮᱛᱟᱝ ᱧᱚᱜ ᱠᱤᱫᱤᱧᱟ ᱛᱟᱵᱚ, ᱫᱟᱜ ᱠᱚᱧ ᱧᱩ ᱧᱚᱜᱟ᱾ ᱫᱟᱜ ᱠᱚ ᱠᱚᱲᱟ ᱛᱮᱛᱟᱝ ᱠᱤᱫᱤᱧᱟ᱾ ᱟᱨ ᱫᱟᱜ ᱧᱩ ᱛᱟᱵᱚ ᱱᱤᱦᱟᱹᱛᱤ ᱡᱚᱨᱩᱨᱤ ᱜᱮ᱾ ᱟᱨ ᱱᱮᱛᱟᱨ ᱢᱟ ᱛᱟᱵᱚ ᱨᱟᱵᱟᱝ ᱫᱤᱱ ᱠᱟᱱᱟ, ᱨᱟᱵᱟᱝ ᱫᱤᱱ ᱡᱩᱫᱤ ᱫᱟᱜ ᱠᱚ ᱵᱟᱢ ᱧᱩᱭᱟ, ᱮᱱᱠᱷᱟᱱ ᱞᱟᱡ ᱠᱚ ᱜᱚᱨᱚᱢᱚᱜᱼᱟ, ᱪᱤᱰᱤᱨᱚᱜ ᱠᱚ ᱦᱮᱡ ᱧᱟᱢᱟ᱾ ᱟᱫᱚ ᱫᱟᱜ ᱱᱤᱦᱟᱹᱛᱤ ᱜᱮ ᱫᱚᱨᱠᱟᱨ ᱜᱮ᱾ ᱟᱨ ᱱᱚᱛᱮ ᱨᱮ ᱛᱟᱵᱚ ᱱᱚᱜᱼᱚᱭ ᱵᱤᱴᱤ ᱮᱱᱮᱡ ᱡᱚᱝ ᱠᱟᱱᱟ, ᱱᱚᱜᱼᱚᱭ ᱪᱮᱫ ᱠᱚᱪᱚ ᱟᱹᱜᱩ ᱠᱟᱜᱼᱟ, ᱱᱚᱜᱼᱚᱭ ᱛᱚᱨᱟ ᱠᱚᱸᱦᱰᱟ ᱥᱟᱠᱟᱢ᱾ ᱟᱨ ᱱᱚᱣᱟ ᱠᱚᱫᱚ ᱛᱟᱢ ᱪᱮᱫ? ᱱᱚᱣᱟ ᱠᱚ ᱪᱮᱫ ᱛᱟᱢ ᱱᱚᱣᱟ ᱫᱚ? ᱦᱳᱭ, ᱮᱱᱮᱡ ᱡᱚᱝᱟᱜ ᱢᱟ ᱮᱱᱮᱡ ᱡᱚᱝᱟᱜ ᱜᱮ᱾ ᱪᱮᱫ ᱠᱚ ᱛᱟᱢ ᱚᱱᱟ? ᱱᱚᱣᱟ ᱫᱚ ᱪᱮᱫ? ᱱᱚᱣᱟ ᱫᱚ ᱟᱪᱟᱨ? ᱵᱟᱝᱟ, ᱚᱱᱟ ᱫᱚ ᱱᱚᱰᱮ ᱫᱚ ᱪᱟ ᱫᱚᱦᱚᱭᱟᱹᱧ, ᱟᱨ ᱱᱚᱰᱮ ᱫᱚ ᱫᱟᱠᱟ ᱪᱚᱸᱫᱟᱭᱟᱹᱧ, ᱱᱚᱰᱮ ᱫᱚ ᱩᱛᱩ ᱪᱚᱸᱫᱟᱭᱟᱹᱧ᱾ ᱟᱨ ᱱᱚᱣᱟ ᱫᱚ ᱛᱟᱢ ᱪᱮᱫ ᱱᱚᱣᱟ ᱫᱚ? ᱱᱚᱣᱟ ᱫᱚ ᱚᱱᱟ ᱜᱮᱜᱮᱫ ᱫᱟᱜ? ᱜᱮᱜᱮᱫ ᱫᱟᱜ, ᱚᱱᱟ ᱯᱩᱨᱟᱹᱭ ᱟᱲᱟᱜ ᱜᱮᱫᱟᱹᱧ᱾ ᱟᱨ ᱱᱚᱰᱮᱢ ᱜᱮᱫ ᱟᱠᱟᱫᱼᱟ ᱯᱩᱨᱟᱹᱭ ᱟᱲᱟᱜ? ᱦᱳᱭ᱾ ᱯᱩᱨᱟᱹᱭ ᱛᱟᱢ, ᱱᱚᱜᱼᱚᱭ ᱛᱟᱢ᱾ ᱦᱳᱭ, ᱦᱳᱭ᱾ ᱟᱨ ᱱᱚᱣᱟ ᱫᱚ ᱛᱟᱢ ᱪᱮᱫ? ᱜᱮᱥ? ᱜᱮᱥ ᱫᱚ ᱵᱟᱝ᱾ ᱫᱚ ᱪᱮᱫ ᱛᱟᱢ ᱚᱱᱟ ᱫᱚ? ᱜᱮᱥ ᱫᱚ ᱵᱮᱱᱟᱣᱟᱹᱧ ᱚᱱᱟ ᱫᱷᱤᱨᱤ ᱛᱮ᱾ ᱚ ᱦᱚᱸ᱾ ᱚᱱᱟ ᱛᱟᱵᱚ ᱵᱤᱴᱤ ᱮᱱᱮᱡ ᱡᱚᱝ ᱠᱟᱱᱟ᱾ ᱟᱨ ᱱᱚᱣᱟ ᱫᱚ ᱪᱟ ᱪᱟᱜ ᱠᱟᱱᱟ᱾ ᱚ ᱦᱚᱸ᱾ ᱟᱨ ᱦᱟᱱᱮ ᱦᱟᱸᱰᱮ ᱛᱚ ᱦᱟᱱᱮ ᱵᱟᱹᱦᱩᱭ ᱫᱩᱲᱩᱵ ᱟᱠᱟᱱ, ᱚᱸᱰᱮ ᱦᱩᱲᱩ ᱱᱟᱦᱟᱜ ᱢᱮᱱᱟᱜᱼᱟ ᱛᱟᱵᱚ, ᱚᱱᱟ ᱱᱟᱦᱟᱜ ᱱᱤᱛᱚᱜ ᱱᱟᱦᱟᱜ ᱞᱤᱧ ᱵᱟᱭᱟ᱾ ᱟᱨ ᱱᱤᱛᱚᱜ ᱫᱚ ᱱᱟᱦᱟᱜ ᱱᱚᱜᱼᱚ ᱱᱚᱝᱠᱟ ᱛᱟᱵᱚ ᱦᱟᱹᱨ ᱜᱚᱫᱟ ᱱᱟᱦᱟᱜ, ᱱᱚᱣᱟ ᱱᱟᱦᱟᱜ ᱯᱮᱴᱮᱡ ᱞᱟᱹᱯᱩᱜ ᱧᱚᱜᱟ ᱱᱟᱦᱟᱜ, ᱪᱟᱵᱟ ᱜᱚᱫ ᱠᱮᱜᱼᱟ ᱱᱟᱦᱟᱜ ᱞᱤᱧ᱾ ᱟᱨ ᱱᱤᱭᱟᱹ ᱯᱚᱨᱮ ᱚᱱᱛᱮ ᱨᱮ ᱛᱟᱵᱚ ᱚᱱᱟ ᱵᱟᱲᱜᱮ ᱦᱮᱱᱟᱝ ᱵᱟᱹᱞᱤᱧ ᱫᱮᱠᱷᱟᱣ ᱞᱮᱫ ᱛᱟᱦᱮᱱ ᱯᱨᱚᱛᱷᱚᱢ ᱨᱮ, ᱚᱱᱛᱮ ᱱᱟᱦᱟᱜ ᱯᱟᱞᱮ ᱞᱤᱧ ᱮᱴᱮᱫ ᱟᱹᱪᱩᱨ ᱵᱟᱲᱟ ᱧᱚᱜᱟ᱾ ᱵᱟᱹᱦᱩ ᱛᱟᱵᱚ ᱚᱱᱠᱟ ᱯᱩᱨᱟᱹ ᱠᱮᱲᱮ ᱢᱮᱴᱮ ᱪᱷᱩᱴᱟᱹᱣ ᱠᱟᱱᱟ᱾ ᱦᱟᱯᱮ ᱢᱮᱨᱚᱢ ᱟᱹᱲᱤᱥ ᱜᱮᱢ ᱨᱟᱜ ᱠᱮᱫ, ᱱᱚᱰᱮᱧ ᱠᱟᱛᱷᱟᱜ ᱠᱟᱱ ᱠᱷᱟᱱ᱾ ᱦᱟᱯᱮ ᱟᱨ ᱨᱟᱜ ᱠᱮᱜᱼᱟ᱾ ᱟᱨ ᱟᱹᱭᱩᱵ ᱦᱚᱸ ᱛᱟᱵᱚ ᱯᱩᱨᱟᱹ ᱟᱹᱭᱩᱵ ᱪᱟᱵᱟᱭᱮᱱᱟ᱾ ᱱᱚᱜᱼᱚ ᱱᱚᱝᱠᱟ ᱱᱟᱦᱟᱜ ᱮᱠᱫᱚᱢ ᱵᱟᱲᱜᱮ ᱡᱷᱟᱹᱞᱤ ᱨᱮᱜᱮ ᱛᱟᱹᱞᱤᱧ ᱛᱮᱦᱮᱧᱟᱜ ᱫᱤᱱ ᱫᱚ ᱠᱚᱴᱟᱣᱮᱱᱟ᱾ ᱵᱟᱝᱟ, ᱮᱴᱟᱜᱟᱜ ᱠᱚᱦᱚᱸ ᱠᱟᱹᱢᱤ ᱠᱟᱱ ᱜᱮᱭᱟ ᱛᱟᱵᱚ᱾ ᱱᱚᱝᱠᱟ ᱱᱟᱦᱟᱜ ᱞᱤᱧ ᱡᱷᱟᱹᱞᱤ ᱵᱟᱲᱟ ᱜᱚᱫ ᱠᱮᱜᱼᱟ᱾ ᱟᱫᱚ ᱱᱚᱣᱟ ᱵᱷᱤᱰᱤᱭᱳ ᱛᱟᱵᱚᱱ ᱱᱚᱰᱮ ᱜᱮ ᱢᱩᱪᱟᱹᱫ ᱦᱩᱭᱩᱜ ᱠᱟᱱᱟ᱾ ᱟᱨᱦᱚᱸ ᱜᱟᱯᱟ ᱦᱟᱸᱜ ᱵᱷᱤᱰᱤᱭᱳ ᱨᱮ ᱱᱚᱝᱠᱟ ᱜᱮ ᱱᱟᱦᱟᱜ ᱵᱚᱱ ᱧᱟᱯᱟᱢᱟ ᱵᱟᱲᱜᱮ ᱡᱷᱟᱹᱨᱤ ᱨᱮᱜᱮ᱾ ᱢᱟ ᱛᱚᱵᱮ ᱥᱟᱱᱟᱢ ᱠᱚᱜᱮ ᱞᱟᱥᱟᱬᱦᱮᱫ ᱛᱮ ᱜᱚᱰ ᱡᱚᱦᱟᱨ᱾